ᱨᱚᱯᱚᱲ ᱢᱮᱱᱟ, ᱥᱟᱢᱟᱝ ᱨᱚᱯᱚᱲ ᱢᱮᱱᱟ, ᱫᱚᱝ ᱢᱮᱱᱟ, ᱫᱟᱬᱟᱱ ᱢᱮᱱᱟ᱾ ᱫᱚᱝ ᱢᱮᱱᱟ, ᱛᱟᱢᱟ ᱢᱮᱱᱟ᱾ ᱦᱮᱡ ᱟᱠᱟᱱᱟ ᱫᱚ, ᱵᱟᱯᱞᱟ ᱦᱮᱡ ᱟᱠᱟᱱᱟ ᱫᱚ, ᱫᱩᱠ ᱛᱟᱦᱮᱸ ᱞᱮᱱ ᱫᱚ, ᱫᱩᱠ ᱫᱚᱞᱮ ᱤᱫᱤ ᱦᱚᱴᱚ ᱠᱟᱫᱟ᱾ ᱛᱤᱱ ᱥᱤᱠᱟᱨ 12ᱴᱟ ᱤᱫᱤ ᱠᱟᱱᱟᱞᱮ᱾ ᱱᱤᱛᱚᱝ ᱫᱚ ᱥᱩᱠ ᱠᱚᱞᱮ ᱟᱹᱜᱩ ᱠᱮᱫᱟᱞᱮ, ᱟᱨ ᱵᱟᱨᱥᱟᱲᱟ ᱞᱮ ᱟᱹᱜᱩ ᱦᱚᱴᱚᱭᱮᱱᱟ᱾ ᱠᱟᱡ ᱠᱟᱛᱮ ᱵᱚᱞᱚᱣᱟᱭ ᱠᱟᱱᱟᱞᱮ᱾ ᱱᱟᱯᱟᱭ ᱠᱟᱛᱷᱟ ᱠᱟᱱᱟ᱾ ᱦᱳᱭ, ᱚᱱᱟ ᱜᱮ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱟᱹᱞᱤᱧ ᱦᱟᱯᱮ ᱡᱚᱢ ᱧᱮᱞᱚᱜ ᱠᱟᱱᱟ᱾ ᱚᱱᱠᱟ ᱜᱮ ᱞᱩᱛᱩᱨ ᱡᱟᱹᱨᱤ ᱞᱟᱜᱟᱣ ᱠᱟᱱᱟ᱾ ᱦᱮᱸ, ᱦᱟᱯᱮ ᱥᱟᱨᱟ ᱩᱰᱨᱤ ᱜᱮ ᱧᱩᱨᱩᱜ ᱠᱟᱱᱟ᱾ ᱦᱮᱸ, ᱵᱟᱝ, ᱟᱢ ᱫᱚ ᱚᱠᱟ ᱨᱤᱱᱤᱡ? ᱜᱚᱜᱚ᱾ ᱤᱧ ᱫᱚ ᱥᱚᱵᱚᱨ ᱠᱚ᱾ ᱮ ᱵᱟᱵᱟ ᱨᱮ, ᱠᱮᱢᱨᱟ᱾ ᱛᱟᱭᱱᱩᱨ ᱨᱮᱱᱟᱜ ᱫᱚ ᱢᱟᱢᱟ ᱧᱮᱞ ᱢᱮ᱾ ᱥᱚᱵᱚᱨ ᱠᱚ ᱜᱚᱞᱯᱚ ᱠᱟᱱᱟ᱾ ᱤᱧ ᱫᱚ ᱥᱚᱵᱚᱨ ᱱᱚᱜᱚᱨ᱾ ᱜᱚᱜᱚ ᱧᱩᱨ, ᱜᱚᱜᱚ ᱧᱩᱨ ᱠᱟᱱᱟ᱾ ᱦᱟᱱᱛᱮ, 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 ᱠᱮᱢᱨᱟ ᱠᱚ᱾ ᱦᱳᱭ, ᱮᱢᱟᱫ ᱛᱟᱞᱟᱝ᱾ ᱦᱳᱭ, ᱦᱳᱭ, ᱦᱳᱭ᱾ ᱪᱟᱞᱟᱜ ᱵᱟᱞᱟ ᱠᱩᱲᱤ᱾ ᱫᱟᱹᱛᱟᱹᱱᱤ ᱵᱟᱞᱟᱝ ᱫᱟᱹᱛᱟᱹᱱᱤ ᱠᱟᱱᱟ᱾ ᱫᱟᱹᱛᱟᱹᱱᱤ᱾ ᱟᱹᱵᱤᱱ ᱫᱟᱹᱛᱟᱹᱱᱤ ᱠᱟᱱᱟ, ᱵᱟᱞᱟ ᱠᱩᱲᱤ ᱵᱤᱱ ᱫᱟᱹᱛᱟᱹᱱᱤ ᱠᱟᱱᱟ᱾ ᱟᱹᱵᱤᱱ ᱚᱱᱠᱟ ᱫᱟᱹᱛᱟᱹᱱᱤ, ᱚᱱᱠᱟ ᱰᱨᱮᱥ ᱵᱤᱱ ᱞᱟᱜᱟᱭᱟ, ᱦᱟᱹᱱᱤ ᱵᱤᱱ ᱵᱟᱝ ᱜᱮ, ᱫᱟᱹᱛᱟᱹᱱᱤ᱾ ᱦᱮᱢᱵᱨᱚᱢ ᱜᱩᱥᱴᱤ ᱨᱮ ᱱᱤ ᱜᱮ ᱢᱮᱱᱟᱭᱟ᱾ ᱥᱮ ᱵᱟᱝ? ᱟᱡᱟᱜ ᱜᱮᱢ ᱧᱮᱞᱟ ᱪᱮᱫ ᱞᱮᱠᱟ? ᱪᱮᱫ ᱟᱡᱟᱜ ᱜᱮᱢ ᱧᱮᱞᱟ? ᱟᱡ ᱜᱮ ᱧᱮᱞ ᱦᱚᱪᱚᱭ, ᱟᱡ ᱜᱮ ᱧᱮᱞ ᱦᱚᱪᱚᱭ, ᱦᱳᱭ, ᱧᱮᱞ ᱦᱚᱪᱚᱭ ᱠᱟᱱᱟ ᱵᱚᱱ᱾ ᱥᱮ ᱵᱟᱝ? ᱵᱤᱥᱠᱩᱴ ᱵᱮᱱᱟᱣ᱾ ᱢᱟ, ᱱᱚᱣᱟ ᱛᱮ ᱚᱪᱚᱜ ᱢᱮ, ᱵᱤᱥᱠᱩᱴ ᱵᱮᱱᱟᱣ᱾ ᱱᱚᱣᱟ ᱛᱮ, ᱱᱚᱣᱟ ᱚᱪᱚᱜ ᱛᱚᱨᱟᱭ ᱢᱮ, ᱱᱚᱣᱟ ᱛᱮ ᱦᱚᱸ ᱵᱤᱥᱠᱩᱴ ᱵᱮᱱᱟᱣ᱾ ᱪᱮᱫ ᱞᱮᱠᱟ ᱱᱚᱝᱠᱟ? ᱤᱧ ᱵᱟᱹᱧ ᱵᱟᱲᱟᱭᱟ᱾ ᱥᱮᱬᱟ ᱫᱷᱟᱨᱟ ᱜᱤᱧ ᱟᱹᱜᱩᱭᱟ, ᱦᱩᱰᱤᱧ ᱦᱩᱰᱤᱧ ᱫᱚ ᱵᱟᱹᱧ ᱟᱹᱜᱩᱭᱟ᱾ ᱱᱤᱛ ᱛᱮ ᱵᱟᱪᱷᱟᱣ ᱠᱟᱛᱮ᱾ ᱵᱟᱠᱚ ᱤᱫᱤᱭᱟᱞᱤᱧᱟ᱾ ᱤᱧ ᱫᱚ ᱵᱷᱟᱹᱴᱤ ᱨᱮ ᱛᱚ 7 ᱥᱟᱞ ᱜᱩᱛᱤᱧ ᱛᱟᱦᱮᱸ ᱠᱟᱱᱟ, ᱱᱩᱭ ᱫᱚᱧ ᱦᱤᱞᱤᱭᱟᱫᱮ ᱛᱟᱦᱮᱸ ᱠᱟᱱᱟ, ᱟᱨ ᱱᱤᱛᱚᱜ ᱫᱚᱧ ᱯᱟᱞᱦᱟ ᱠᱟᱱᱟ᱾ ᱟᱨ ᱩᱱᱤ ᱫᱚ ᱭᱟ, ᱱᱩᱭ, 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 ᱱᱩᱭ᱾ ᱱᱩᱭ ᱫᱚ ᱪᱮᱫ ᱤᱧ ᱢᱮᱱᱟ, ᱟᱫᱚ ᱱᱩᱭ ᱦᱚᱸ ᱯᱟᱞᱦᱟᱭᱟᱵᱚ᱾ ᱟᱨ ᱯᱟᱞᱦᱟ ᱯᱷᱟᱞ ᱛᱟᱢ ᱥᱤᱭᱳᱜ ᱜᱟᱱ ᱟᱠᱟᱱᱟ, ᱯᱷᱟᱞ ᱟᱹᱜᱩᱣᱟᱭ ᱢᱮ᱾ ᱚ, ᱜᱟᱱᱚᱜᱼᱟ᱾ ᱵᱟᱡᱟᱣ ᱛᱟᱨᱟ ᱠᱟᱜᱼᱟ᱾ ᱵᱟᱥ, ᱱᱩᱭ ᱫᱚ ᱜᱟᱱᱚᱜᱼᱟ ᱵᱩᱰᱵᱩᱰᱟ ᱦᱩᱴᱟᱹᱨ ᱵᱟᱦᱟ᱾ ᱡᱮ, ᱟᱹᱞᱤᱧ ᱫᱚ ᱛᱤᱨᱤᱯᱩᱨ ᱨᱤᱱᱤᱡ ᱛᱟᱦᱮᱸ ᱠᱟᱱᱟ, ᱵᱟᱵᱟ ᱵᱩᱲᱩ ᱨᱤᱱᱤᱡ᱾ ᱚ, ᱱᱟᱹᱭ ᱥᱟᱞᱟᱜ ᱫᱚ ᱰᱮ ᱜᱩᱯᱤ ᱛᱟᱦᱮᱸ ᱠᱟᱱᱟ, ᱱᱟᱹᱭ ᱯᱟᱞᱟ ᱠᱚᱲᱟ ᱥᱟᱞᱟᱜ᱾ ᱛᱚᱵᱮ, ᱢᱟ ᱱᱤᱛᱚᱜ ᱥᱮᱨᱮᱧ ᱧᱚᱜ ᱯᱮ, ᱤᱧ ᱦᱚᱸ ᱡᱚᱢ ᱯᱮ᱾ ᱟᱫᱚ ᱪᱮᱞᱟ ᱜᱮ ᱵᱟᱹᱠᱤᱱ ᱵᱟᱲᱟᱭᱟ, ᱟᱭᱳ ᱟᱨ ᱡᱷᱤ᱾ ᱧᱮᱞᱚᱜ ᱠᱟᱱᱟ᱾